ᱫᱤᱱᱟᱹᱢ ᱠᱷᱚᱵᱚᱨ ᱧᱮᱞ ᱥᱟᱱᱟᱢ ᱠᱚᱜᱮ ᱥᱟᱹᱜᱩᱱ ᱫᱟᱨᱟᱢ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱ ᱟᱨ ᱫᱤᱱᱟᱹᱢ ᱫᱤᱱ ᱫᱤᱱᱟᱹᱢ ᱠᱷᱚᱵᱚᱨ ᱵᱚᱱ ᱧᱮᱞ ᱮᱫᱟ᱾ ᱪᱚ ᱢᱮᱱᱠᱷᱟᱱ ᱛᱮᱦᱮᱧ ᱦᱚᱸ ᱢᱤᱫ ᱱᱟᱣᱟ ᱠᱷᱚᱵᱚᱨ ᱟᱹᱜᱩ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱦᱩᱭ᱾ ᱳᱭᱮᱥᱴ ᱵᱮᱝᱜᱚᱞ ᱟᱥᱮᱠᱟ ᱢᱮᱱᱮᱠ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫᱟᱜ ᱠᱩᱨᱩᱢᱩᱴᱩ ᱛᱮ 2 ᱢᱟᱦᱟ ᱣᱟᱨᱠᱥᱚᱯ ᱴᱨᱮᱱᱤᱝ ᱦᱩᱭ ᱥᱟᱹᱛ ᱮᱱᱟ᱾ ᱵᱟᱝᱢᱟ ᱵᱟᱲᱟᱭ ᱧᱟᱢ ᱟᱠᱟᱱᱟ ᱡᱮ ᱳᱭᱮᱥᱴ ᱵᱮᱝᱜᱚᱞ ᱨᱮᱱᱟᱜ ᱥᱟᱱᱟᱢ ᱡᱮᱞᱟ ᱠᱚᱨᱮ ᱜᱮ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱱᱟᱭ ᱱᱟᱯᱟᱭ ᱚᱞᱚᱜ ᱯᱟᱲᱦᱟᱣ ᱪᱟᱞᱟᱜ ᱢᱟ ᱳᱭᱮᱥᱴ ᱵᱮᱝᱜᱚᱞ ᱟᱥᱮᱠᱟ ᱯᱟᱦᱴᱟ ᱠᱷᱚᱱ᱾ ᱟᱨ ᱚᱱᱟ ᱞᱮᱠᱟ ᱛᱮᱜᱮ ᱥᱟᱱᱟᱢ ᱡᱮᱞᱟ ᱨᱮᱱᱟᱜ ᱥᱟᱱᱟᱢ ᱵᱨᱟᱧᱪ ᱠᱚᱨᱮ ᱪᱮᱫ ᱞᱮᱠᱟ ᱠᱟᱛᱮ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱟᱨᱦᱚᱸ ᱱᱟᱭ ᱱᱟᱯᱟᱭ ᱚᱞᱚᱜ ᱯᱟᱲᱦᱟᱣ ᱛᱚᱨᱟᱣ ᱨᱟᱠᱟᱵ ᱜᱟᱱᱚᱜᱼᱟ, ᱱᱤᱝᱠᱟᱹᱱᱟᱜ ᱫᱤᱥᱟᱹ ᱟᱨ ᱦᱩᱫᱤᱥ ᱟᱛᱮ ᱜᱮ ᱪᱮᱫ ᱞᱮᱠᱟᱛᱮ ᱯᱨᱚᱛᱤᱴᱤ ᱡᱮᱞᱟ ᱨᱮᱱᱟᱜ ᱵᱨᱟᱧᱪ ᱠᱚ ᱟᱨᱦᱚᱸ ᱱᱟᱭ ᱱᱟᱯᱟᱭ ᱛᱮ ᱯᱚᱨᱤᱠᱟᱴᱷᱟᱢᱳ ᱛᱮᱭᱟᱨ ᱦᱩᱭᱩᱜᱼᱟ, ᱱᱤᱝᱠᱟᱹᱱᱟᱜ ᱜᱮ ᱟᱨᱦᱚᱸ ᱟᱹᱰᱤ ᱟᱭᱢᱟ ᱥᱟᱛᱟᱢ ᱟᱛᱮ ᱚᱲᱮ ᱚᱲᱯᱟᱛ ᱠᱚ ᱜᱟᱯᱟᱞ ᱢᱟᱨᱟᱣ ᱮᱱᱟ ᱡᱷᱟᱲᱜᱨᱟᱢ ᱡᱮᱞᱟ ᱨᱮᱱᱟᱜ ᱵᱮᱛᱠᱩᱸᱫᱽᱨᱤ ᱡᱮᱜᱮᱛ ᱵᱤᱨᱫᱟᱹᱜᱟᱲ ᱰᱟᱹᱦᱤ ᱨᱮ᱾ ᱵᱟᱝᱢᱟ ᱳᱭᱮᱥᱴ ᱵᱮᱝᱜᱚᱞ ᱟᱥᱮᱠᱟ ᱯᱟᱦᱴᱟ ᱠᱷᱚᱱ ᱱᱚᱣᱟ ᱦᱚᱸ ᱵᱟᱲᱟᱭ ᱧᱟᱢ ᱟᱠᱟᱱᱟ ᱡᱮ ᱪᱟᱞᱟᱱ 30 ᱚᱠᱴᱳᱵᱚᱨ ᱟᱨ 31 ᱚᱠᱴᱳᱵᱚᱨ ᱦᱤᱞᱳᱜ ᱳᱭᱮᱥᱴ ᱵᱮᱝᱜᱚᱞ ᱨᱮᱱᱟᱜ ᱟᱹᱰᱤ ᱟᱭᱢᱟ ᱡᱮᱞᱟ ᱠᱷᱚᱱᱟᱜ ᱜᱮ ᱟᱥᱮᱠᱟ ᱨᱮᱱ ᱠᱟᱹᱢᱤᱭᱟᱹ ᱠᱚᱠᱚ ᱥᱚᱦᱚᱨ ᱥᱮᱴᱮᱨ ᱞᱮᱱᱟ ᱢᱮᱱᱛᱮ ᱵᱟᱰᱟᱭ ᱧᱟᱢ ᱟᱠᱟᱱᱟ᱾ ᱟᱨ ᱚᱱᱟ ᱞᱮᱠᱟᱛᱮ ᱩᱱ ᱦᱤᱞᱳᱜᱟᱜ ᱱᱚᱣᱟ ᱣᱟᱨᱠᱥᱚᱯ ᱴᱨᱮᱱᱤᱝ ᱫᱚ ᱟᱹᱰᱤ ᱱᱟᱭ ᱱᱟᱯᱟᱭ ᱛᱮ ᱦᱩᱭ ᱥᱟᱹᱛ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱟᱨ ᱚᱱᱟ ᱠᱚ ᱤᱫᱤ ᱠᱟᱛᱮ ᱚᱸᱰᱮ ᱥᱮᱴᱮᱨ ᱞᱮᱱ ᱢᱤᱫ ᱵᱟᱨ ᱜᱚᱢᱠᱮ ᱠᱚ ᱪᱮᱫ ᱠᱟᱛᱷᱟ ᱠᱚ ᱞᱟᱹᱭ ᱠᱮᱫᱟ, ᱫᱮᱞᱟᱝ ᱟᱠᱚᱣᱟᱜ ᱢᱚᱪᱟ ᱠᱷᱚᱱᱟᱜ ᱜᱮᱵᱚᱱ ᱟᱸᱡᱚᱢ ᱞᱮᱜᱮ᱾ ᱡᱮᱞᱟ ᱠᱷᱚᱱ ᱯᱮ ᱦᱮᱡ ᱟᱠᱟᱱᱟ᱾ ᱟᱫᱚ ᱱᱚᱣᱟ ᱫᱚ ᱟᱯᱮ ᱴᱷᱮᱱ ᱱᱮᱦᱚᱨ ᱟᱨᱫᱟᱥ ᱛᱟᱦᱮᱱ ᱠᱟᱱᱟ, ᱱᱚᱣᱟ ᱠᱚ ᱡᱤᱱᱤᱥ ᱵᱚᱱ ᱯᱷᱚᱞᱳ ᱞᱮᱠᱷᱟᱱ ᱟᱹᱰᱤ ᱱᱟᱯᱟᱭᱚᱜᱼᱟ᱾ ᱥᱮᱢᱞᱮᱫ ᱠᱟᱹᱢᱤ ᱨᱮ ᱟᱹᱰᱤ ᱜᱚᱲᱚ ᱥᱚᱯᱚᱦᱚᱫ ᱧᱟᱢᱚᱜᱚᱜᱼᱟ, ᱟᱹᱰᱤ ᱥᱚᱞᱦᱮ ᱵᱩᱡᱷᱟᱹᱜᱼᱟ᱾ ᱟᱨ ᱫᱤᱥᱚᱢ ᱦᱚᱲ ᱴᱷᱮᱱ ᱞᱟᱹᱭ ᱡᱚᱝ ᱨᱮ ᱟᱹᱰᱤ ᱨᱟᱹᱥᱠᱟᱹ ᱜᱮ ᱵᱩᱡᱷᱟᱹᱜᱼᱟ᱾ ᱟᱞᱮ ᱫᱚ ᱱᱚᱝᱠᱟ ᱞᱮ ᱠᱟᱹᱢᱤ ᱠᱟᱱᱟ, ᱱᱚᱜᱼᱚᱭ ᱱᱚᱣᱟ ᱠᱚ ᱡᱤᱱᱤᱥ᱾ ᱚᱱᱟ ᱠᱷᱟᱹᱛᱤᱨ ᱪᱮᱫ ᱢᱤᱫᱴᱟᱝ ᱡᱟᱸᱜᱟ ᱚᱯᱷᱤᱥ ᱡᱩᱫᱤ ᱛᱟᱦᱮᱱ ᱛᱟᱢᱟ, ᱠᱤᱝᱵᱟ ᱡᱮᱞᱟ ᱚᱯᱷᱤᱥ, ᱦᱮᱰ ᱚᱯᱷᱤᱥ ᱫᱚ ᱢᱤᱫᱴᱟᱝ ᱜᱮ ᱛᱟᱦᱮᱱᱟ, ᱡᱮᱞᱟ ᱚᱯᱷᱤᱥ ᱟᱭᱢᱟ ᱦᱩᱭ ᱫᱟᱲᱮᱭᱟᱜᱼᱟ᱾ ᱡᱮᱞᱟ ᱚᱯᱷᱤᱥ ᱪᱮᱫ ᱞᱮᱠᱟ? ᱱᱤᱛᱚᱜ ᱫᱚ ᱱᱚᱣᱟ ᱯᱚᱪᱷᱤᱢ ᱵᱟᱝᱞᱟ ᱨᱮ ᱠᱤᱱᱛᱩ 23ᱴᱤ ᱡᱮᱞᱟ ᱦᱮᱱᱟᱜᱼᱟ, 16ᱴᱤ ᱡᱮᱞᱟ ᱠᱚ ᱠᱟᱹᱢᱤ ᱠᱟᱱᱟ᱾ ᱡᱟᱦᱟᱸ ᱵᱟᱠᱷᱨᱟ ᱠᱟᱱᱟ, ᱚᱱᱟ ᱠᱚ ᱡᱮᱞᱟ ᱫᱚ ᱢᱤᱫᱴᱟᱝ ᱡᱮᱞᱟ ᱨᱮᱜᱮ ᱧᱩᱛᱩᱢ ᱠᱟᱛᱮ ᱦᱮᱱᱟᱜᱼᱟ᱾ ᱠᱚᱭᱮᱠᱴᱤ ᱡᱮᱞᱟ ᱜᱮ, ᱡᱮᱢᱚᱱ ᱠᱳᱪᱵᱤᱦᱟᱨ, ᱥᱟᱣᱩᱛᱷ ᱠᱟᱞᱠᱟᱴᱟ, ᱟᱨ ᱦᱚᱸᱜᱼᱚᱭ ᱡᱮᱢᱚᱱ ᱠᱟᱞᱤᱢᱯᱚᱝ ᱱᱟᱣᱟ ᱢᱮᱱᱛᱮ ᱦᱩᱭ ᱟᱠᱟᱱᱟ, ᱚᱸᱰᱮ ᱵᱟᱹᱱᱩᱜᱼᱟ᱾ ᱟᱞᱤᱯᱩᱨᱫᱩᱣᱟᱨ, ᱚᱸᱰᱮ ᱦᱚᱸ ᱦᱮᱱᱟᱜ ᱛᱟᱵᱚᱱᱟ, ᱠᱚᱢᱤᱭᱩᱱᱤᱠᱮᱥᱚᱱ ᱢᱟᱡᱷᱠᱷᱟᱱ ᱜᱮᱯ ᱢᱮᱱᱟᱜᱼᱟ, ᱱᱤᱛᱚᱜ ᱫᱚ ᱩᱱᱠᱩ ᱦᱚᱸᱠᱚ ᱡᱳᱜᱟᱡᱳᱜᱽ ᱮᱫᱟ, ᱵᱟᱹᱠᱤ ᱡᱷᱚᱛᱚ ᱡᱮᱞᱟ ᱜᱮ᱾ 16ᱴᱤ ᱡᱮᱞᱟ ᱠᱚ ᱠᱟᱹᱢᱤ ᱠᱟᱱ ᱛᱟᱵᱚᱱᱟ᱾ ᱮᱵᱚᱝ ᱠᱷᱩᱫ ᱱᱤᱛᱚᱜ ᱯᱚᱨᱡᱚᱱᱛᱚ ᱡᱟᱦᱟᱱᱟᱜ ᱱᱚᱜᱼᱚᱭ ᱟᱵᱚ ᱠᱳᱞᱠᱟᱛᱟ ᱵᱚᱱ ᱢᱤᱪᱷᱤᱞᱮᱫ, ᱨᱮᱞᱤ ᱵᱚᱱ ᱟᱹᱜᱩᱭᱮᱫ, ᱩᱛᱛᱚᱨ ᱵᱚᱝᱜᱚ ᱥᱮᱫ ᱠᱷᱚᱱᱟᱜ ᱠᱤᱱᱛᱩ ᱟᱹᱰᱤ ᱯᱚᱨᱤᱢᱟᱱ, ᱟᱹᱰᱤ ᱥᱚᱝᱠᱷᱚᱠ ᱦᱚᱲ ᱠᱚ ᱦᱤᱡᱩᱜ ᱠᱟᱱ ᱛᱟᱵᱚᱱᱟ᱾ ᱢᱟᱱᱮ ᱟᱹᱰᱤ ᱨᱟᱹᱥᱠᱟᱹ ᱥᱟᱞᱟᱜ ᱜᱮ ᱚᱸᱰᱮ ᱡᱳᱜᱟᱡᱳᱜᱽ ᱢᱮᱱᱟᱜᱼᱟ᱾ ᱟᱫᱚ ᱦᱚᱸᱜᱼᱚᱭ ᱤᱧ ᱞᱟᱹᱭᱫᱟ, ᱢᱤᱫᱴᱟᱝ ᱪᱟᱸᱜᱟ ᱚᱯᱷᱤᱥ ᱥᱮ ᱡᱮᱞᱟ ᱚᱯᱷᱤᱥ ᱡᱩᱫᱤ ᱛᱟᱦᱮᱱ ᱛᱟᱢᱟ, ᱟᱢᱟᱜ ᱪᱮᱫ ᱱᱮᱦᱚᱨ ᱨᱮ ᱠᱟᱛᱷᱟ ᱢᱮᱱᱟᱜ ᱟᱠᱟᱫᱟ ᱞᱟᱠᱪᱟᱨ ᱥᱮᱱᱮᱞ ᱨᱮ, ᱚᱱᱟ ᱨᱮ ᱢᱮᱱᱟᱜ ᱟᱠᱟᱫ ᱛᱟᱵᱚᱱᱟ ᱡᱮ ᱡᱟᱹᱛᱤ ᱫᱷᱚᱨᱚᱢ ᱨᱮᱭᱟᱜ ᱫᱟᱲᱮ, ᱡᱤᱣᱤ ᱦᱚᱲᱢᱚ ᱨᱮᱭᱟᱜ ᱫᱟᱲᱮ, ᱚᱞ ᱪᱮᱛᱟᱱ ᱛᱮᱜᱮ ᱛᱟᱲᱟᱢ ᱢᱮ᱾ ᱛᱟᱦᱞᱮ ᱱᱤᱭᱟᱹ ᱦᱚᱸ ᱵᱚᱱ ᱧᱮᱞ ᱮᱫᱟ, ᱚᱞ ᱛᱟᱵᱚ ᱵᱟᱹᱱᱩᱜ ᱞᱮᱠᱟ ᱟᱵᱚ ᱥᱚᱢᱟᱡᱽ ᱢᱮᱱᱟᱜ ᱵᱚᱱᱟ, ᱚᱱᱟᱛᱮ ᱦᱚᱲ ᱞᱮᱠᱟ ᱟᱵᱚ ᱧᱮᱞᱚᱜᱼᱟ᱾ ᱢᱟᱱᱮ ᱚᱞ ᱡᱩᱫᱤ ᱟᱡ ᱚᱞ ᱛᱟᱵᱚ ᱰᱷᱤᱞᱟᱹᱣ ᱠᱷᱟᱱ ᱟᱵᱚ ᱜᱮᱵᱚ ᱰᱷᱤᱞᱟᱹᱜᱼᱟ, ᱦᱤᱨᱤᱡ ᱯᱟᱹᱥᱤᱨ ᱠᱟᱛᱮ ᱟᱵᱚ ᱫᱚᱵᱚ ᱟᱫᱚᱜᱼᱟ᱾ ᱛᱟᱦᱞᱮ ᱚᱞ ᱡᱩᱫᱤ ᱵᱚᱱ ᱰᱷᱤᱞᱟᱹᱣᱟ, ᱚᱞ ᱡᱩᱫᱤ ᱟᱵᱚ ᱵᱟᱵᱚᱱ ᱟᱯᱱᱟᱨᱟ, ᱛᱟᱦᱞᱮ ᱟᱵᱚ ᱫᱚ ᱮᱵᱮ ᱜᱮᱵᱚᱱ ᱦᱤᱨᱤᱡ ᱯᱟᱹᱥᱤᱨᱚᱜᱼᱟ᱾ ᱱᱚᱜᱼᱚᱭ ᱡᱮᱢᱚᱱ ᱡᱷᱟᱲᱠᱷᱚᱸᱰ ᱟᱱᱫᱳᱞᱚᱱ ᱨᱤᱱᱤᱡ ᱦᱩᱞᱜᱟᱹᱨᱤᱭᱟᱹ, ᱚᱱᱚᱞᱤᱭᱟᱹ, ᱚᱱᱚᱲᱦᱤᱭᱟᱹ ᱟᱨ ᱥᱟᱶᱛᱟ ᱥᱩᱥᱟᱹᱨᱤᱭᱟᱹ, ᱥᱟᱶᱛᱟ ᱫᱚᱨᱚᱫᱤᱭᱟᱹ ᱟᱨ ᱥᱟᱱᱛᱟᱲ ᱤᱭᱩᱱᱤᱵᱷᱟᱨᱥᱤᱴᱤ ᱠᱮᱢᱯᱟᱥ ᱛᱷᱟᱯᱚᱱᱤᱭᱟᱹ ᱢᱟᱱᱚᱛᱟᱱ ᱥᱩᱨᱡᱚ ᱥᱤᱝ ᱵᱮᱥᱨᱟ ᱫᱚ ᱪᱟᱞᱟᱱ 30 ᱚᱠᱴᱳᱵᱚᱨ ᱦᱤᱞᱳᱜ ᱫᱤᱞᱞᱤ ᱞᱳᱠᱥᱚᱵᱷᱟ ᱥᱚᱢᱤᱛᱤ ᱯᱟᱦᱴᱟ ᱠᱷᱚᱱ ᱡᱷᱟᱲᱠᱷᱚᱸᱰ ᱨᱚᱛᱱᱚ ᱥᱟᱨᱦᱟᱣ ᱥᱤᱨᱯᱟᱹ ᱮᱢ ᱪᱟᱞ ᱟᱫᱮᱭᱟ᱾ ᱵᱟᱝᱢᱟ ᱵᱟᱲᱟᱭ ᱧᱟᱢ ᱟᱠᱟᱱᱟ ᱡᱮ ᱡᱷᱟᱲᱠᱷᱚᱸᱰ ᱟᱱᱫᱳᱞᱚᱱ ᱨᱤᱱᱤᱡ ᱢᱤᱫ ᱦᱩᱞᱜᱟᱹᱨᱤᱭᱟᱹ ᱞᱮᱠᱟᱛᱮ ᱛᱟᱦᱮᱸ ᱠᱟᱱᱟᱭ᱾ ᱚᱱᱟ ᱥᱟᱶ ᱥᱟᱶᱛᱮ ᱟᱹᱰᱤ ᱟᱭᱢᱟ ᱯᱩᱛᱷᱤ ᱯᱚᱛᱚᱵ ᱥᱟᱶᱛᱮ ᱚᱱᱚᱬᱦᱮ ᱠᱚᱦᱚᱸᱭ ᱚᱞ ᱟᱠᱟᱫᱟ᱾ ᱚᱱᱠᱟ ᱛᱮᱜᱮ ᱨᱚᱵᱤᱱᱫᱨᱚᱱᱟᱛᱷ ᱴᱷᱟᱹᱠᱩᱨᱟᱜ ᱜᱤᱛᱟᱧᱡᱚᱞᱤ ᱥᱟᱱᱛᱟᱲ ᱛᱮ ᱚᱱᱩᱵᱟᱫ ᱠᱟᱛᱮ ᱫᱤᱞᱞᱤ ᱥᱟᱦᱤᱛᱛᱚ ᱮᱠᱟᱰᱮᱢᱤ ᱠᱷᱚᱱᱟᱜ ᱥᱟᱨᱦᱟᱣ ᱥᱤᱨᱯᱟᱹ ᱦᱚᱸᱭ ᱧᱟᱢ ᱟᱠᱟᱫᱟᱭ᱾ ᱱᱤᱝᱠᱟᱹ ᱜᱮ ᱟᱨᱦᱚᱸ ᱟᱹᱰᱤ ᱟᱭᱢᱟ ᱥᱤᱨᱯᱟᱹᱭ ᱧᱟᱢ ᱟᱠᱟᱫᱟᱭ ᱢᱟᱱᱚᱛᱟᱱ ᱥᱩᱨᱡᱚ ᱥᱤᱝ ᱵᱮᱥᱨᱟ, ᱡᱟᱦᱟᱸᱭ ᱫᱚ ᱨᱟᱭᱴᱟᱨ, ᱯᱷᱟᱭᱴᱟᱨ ᱟᱨ ᱚᱱᱚᱞᱤᱭᱟᱹ, ᱚᱱᱚᱬᱦᱤᱭᱟᱹ ᱢᱮᱱᱛᱮ ᱦᱚᱸ ᱵᱚᱱ ᱩᱨᱩᱢᱮᱭᱟ᱾ ᱟᱨ ᱤᱱ ᱦᱤᱞᱳᱜ ᱫᱤᱞᱞᱤ ᱞᱳᱠᱥᱚᱵᱷᱟ ᱥᱚᱢᱤᱛᱤ ᱯᱟᱦᱴᱟ ᱠᱷᱚᱱ ᱡᱷᱟᱲᱠᱷᱚᱸᱰ ᱨᱚᱛᱱᱚ ᱥᱟᱨᱦᱟᱣ ᱥᱤᱨᱯᱟᱹ ᱧᱟᱢ ᱠᱟᱛᱮ ᱪᱮᱫ ᱮ ᱞᱟᱹᱭ ᱠᱮᱫᱟ, ᱫᱮᱞᱟᱝ ᱵᱚᱱ ᱟᱸᱡᱚᱢ ᱞᱮᱜᱮ ᱥᱩᱨᱡᱚ ᱥᱤᱝ ᱜᱚᱢᱠᱮᱭᱟᱜ ᱢᱚᱪᱟ ᱠᱷᱚᱱᱟᱜ ᱜᱮ᱾ सम्मान देकर विभूषित करते आए हैं, मेरे दिलो दिमाग में भी ये चीज आई कि मैंने झारखंड में इसको क्यों ना झारखंड नवरत्न से सम्मानित करें। झारखंड राज्य बना 20 वर्ष हो गया, मैंने भी चुना और इसको हम लोगों ने इनके वाक्य को भी सुना। तो 30 मार्च को झारखंड में नवरत्नों को खोजा, विद्वानों को, उनमें से मोहम्मद नौशाद भी झारखंड नवरत्न से हम लोग इसको सुशोभित किया है। और मैं उनको एक तोहफा देना चाहता हूँ। मैं अपने आयु 65 इयर्स में हो गया हूँ, लेकिन लेखन के कार्य में अभी भी मैं युवा हूँ, मैं बुढ़ापा अभी तक महसूस नहीं किया हूँ। मैं अपने 40 वर्षों का, मुझे गर्व महसूस हो रहा है। जब घाटशिला कॉलेज में मैं विद्यार्थी था, ग्रेजुएशन किया, तो बिहार के गवर्नर डॉक्टर ए.आर. किदवई, डॉक्टर अखलाकुर रहमान किदवई मुझे छात्रश्री का उपाधि दिया 1983 में। और मैं राजीव गांधी के प्रधानमंत्री और बूटा सिंह से जब मैं दिल्ली आया, तो झारखंड लड़के मैं झारखंड राज ले गया और मुझे सम्मान मिलता है आज यही दिल्ली में झारखंड रत्न। यही शब्द से ज्यादा मैं बयान नहीं कर सकता हूँ। मैंने रविंद्र टैगोर को जाना बांग्ला में, जिन्होंने जन गण मन अधिनायक जय हे गाना गा रहे हैं हम लोग राष्ट्रगान, और उन्हीं के बांग्ला का उक्ति है कि নানা ভাষা নানা ভেষ নানা পরিধান, বিবিধের মাঝে দেখো মিলন মহান, यानी विभिन्नता में एकता। We believe unity in diversity. मैं राजनीति करता हूँ, लेकिन ये मेरा वक्तव्य है कि राजनीति जहाँ एक दूसरे को तोड़ती है, वहाँ नौशाद जैसे शख्सियत एक दूसरे को जोड़ती है। धन्यवाद।